ᱡᱚᱛᱚ ᱠᱚᱜᱮ ᱥᱟᱹᱜᱩᱱ ᱡᱚᱦᱟᱨ ᱟᱹᱞᱤᱧᱟᱜ ᱭᱩᱴᱩᱵᱽ ᱵᱞᱚᱜ ᱵᱷᱤᱰᱤᱭᱳ ᱨᱮ᱾ ᱟᱨ ᱱᱚᱣᱟ ᱫᱚ ᱰᱟᱸᱰᱵᱩᱥ ᱦᱟᱸᱜ ᱥᱮᱠᱮᱱᱰ ᱯᱟᱨᱴ ᱠᱟᱱᱟ᱾ ᱮᱱᱠᱷᱟᱱ ᱱᱚᱰᱮ ᱯᱮ ᱧᱮᱞᱮᱜᱼᱟ, ᱱᱤᱛᱚᱜ ᱫᱚ ᱱᱤᱛᱚᱜ ᱠᱷᱤᱪᱲᱤ ᱡᱚᱢ ᱞᱮ ᱦᱮᱡ ᱟᱠᱟᱱᱟ᱾ ᱟᱨ ᱱᱚᱰᱮ ᱯᱮ ᱧᱮᱞᱟ ᱛᱤᱱᱟᱹᱜ ᱡᱤᱞᱤᱧ ᱞᱟᱭᱤᱱ ᱟᱠᱟᱱᱟ᱾ ᱮᱱᱠᱷᱟᱱ ᱱᱚᱣᱟ ᱞᱟᱭᱤᱱ ᱨᱮ ᱞᱟᱜᱟᱣ ᱠᱟᱛᱮ ᱠᱷᱤᱪᱲᱤ ᱡᱚᱢ ᱦᱩᱭᱩᱜᱼᱟ᱾ ᱱᱚᱛᱮ ᱦᱚᱲ ᱠᱚ ᱡᱚᱢᱮᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱤᱛᱚᱜ ᱯᱷᱟᱭᱱᱟᱞᱤ ᱠᱷᱤᱪᱲᱤ ᱞᱮ ᱧᱟᱢ ᱠᱮᱜᱼᱟ᱾ ᱟᱨ ᱡᱮᱛᱮ ᱠᱷᱚᱱ ᱠᱩᱥᱤ ᱫᱚ ᱟᱞᱮᱭᱤᱡ ᱵᱤᱴᱤ ᱢᱮᱱᱟᱭ ᱠᱷᱤᱪᱲᱤ ᱡᱚᱢ ᱞᱟᱹᱜᱤᱫ᱾ ᱟᱨ ᱱᱚᱜᱼᱚᱭ ᱯᱮ ᱧᱮᱞᱮ ᱠᱟᱱᱟ ᱛᱤᱱᱟᱹᱜ ᱠᱩᱥᱤ ᱨᱮ ᱡᱚᱢᱮᱜᱼᱟᱭ ᱠᱷᱤᱪᱲᱤ ᱛᱟᱞᱮ᱾ ᱟᱨ ᱱᱚᱣᱟ ᱠᱷᱤᱪᱲᱤ ᱫᱚ ᱵᱷᱳᱜᱽ ᱠᱷᱤᱪᱲᱤ ᱦᱚᱸᱠᱚ ᱢᱮᱱᱟ᱾ ᱮᱱᱠᱷᱟᱱ ᱚᱱᱟ ᱧᱩᱛᱩᱢ ᱛᱮ ᱡᱮᱛᱮ ᱜᱮ ᱡᱚᱢ ᱫᱚᱨᱠᱟᱨ᱾ ᱠᱷᱤᱪᱲᱤ ᱠᱚ ᱡᱚᱢ ᱵᱟᱲᱟ ᱦᱩᱭ ᱠᱟᱛᱮ ᱱᱤᱛᱚᱜ ᱫᱚᱞᱮ ᱨᱩᱣᱟᱹᱲ ᱠᱟᱱᱟ᱾ ᱱᱚᱜᱼᱚᱭ ᱯᱮ ᱧᱮᱞᱮᱜᱼᱟ᱾ ᱟᱨ ᱱᱤᱛᱚᱜ ᱫᱚ ᱱᱮᱦᱚᱨ ᱮᱦᱚᱵᱚᱜ ᱞᱟᱹᱜᱤᱫᱟ᱾ ᱮᱱᱠᱷᱟᱱ ᱱᱤᱛᱚᱜ ᱱᱮᱦᱚᱨ ᱞᱟᱹᱜᱤᱫ ᱫᱩᱲᱩᱵ ᱦᱩᱭᱩᱜᱼᱟ᱾ ᱱᱚᱰᱮ ᱡᱮᱛᱮ ᱦᱚᱲ ᱞᱮ ᱫᱩᱲᱩᱵ ᱟᱠᱟᱱᱟ ᱱᱮᱦᱚᱨ ᱞᱟᱹᱜᱤᱫ᱾ ᱟᱨ ᱱᱚᱜᱼᱚᱭ ᱱᱮᱦᱚᱨ ᱮᱦᱚᱵ ᱟᱠᱟᱱᱟ ᱱᱚᱰᱮ᱾ ᱟᱨ ᱱᱚᱣᱟ ᱥᱮᱫ ᱨᱮᱫᱚ ᱦᱤᱞᱤ ᱛᱮᱠᱚ ᱠᱚ ᱫᱩᱲᱩᱵ ᱟᱠᱟᱱᱟ᱾ ᱟᱨ ᱱᱚᱛᱮ ᱨᱮᱜᱮ ᱞᱮ ᱱᱮᱦᱚᱨᱮᱜᱼᱟ᱾ ᱱᱮᱦᱚᱨ ᱠᱚ ᱦᱩᱭ ᱪᱟᱵᱟ ᱠᱟᱛᱮ ᱱᱚᱰᱮ ᱫᱚ ᱢᱤᱫᱴᱤᱡ ᱠᱤᱛᱟᱹᱵ ᱞᱮ ᱠᱤᱨᱤᱧ ᱠᱟᱜᱼᱟ, ᱥᱟᱱᱛᱟᱲ ᱠᱤᱛᱟᱹᱵ ᱪᱮᱫᱚᱜ ᱞᱟᱹᱜᱤᱫ᱾ ᱮᱱᱠᱷᱟᱱ ᱚᱱᱟ ᱞᱮ ᱧᱮᱞᱮᱜᱼᱟ᱾ ᱟᱨ ᱱᱚᱣᱟ ᱡᱟᱦᱟᱸ ᱯᱮ ᱧᱮᱞᱮᱜᱼᱟ ᱪᱮ ᱱᱚᱛᱮ ᱵᱩᱨᱩ ᱵᱩᱨᱩ ᱞᱮᱠᱟ ᱧᱮᱞᱚᱜ ᱠᱟᱱᱟ, ᱱᱚᱣᱟ ᱫᱚ ᱩᱱᱟᱹᱜ ᱫᱚ ᱵᱩᱨᱩ ᱫᱚ ᱵᱟᱝ ᱠᱟᱱᱟ᱾ ᱱᱚᱰᱮ ᱫᱚ ᱯᱩᱨᱟᱹ ᱟᱹᱰᱤ ᱰᱷᱮᱨ ᱚᱱᱟ ᱪᱮᱫ ᱠᱚ ᱚᱢᱚᱱ ᱟᱠᱟᱱᱟ ᱪᱮ, ᱮᱱᱠᱷᱟᱱ ᱠᱟᱹᱴᱤᱡ ᱜᱟᱡᱟᱲ ᱟᱠᱟᱱᱟ᱾ ᱮᱱᱠᱷᱟᱱ ᱱᱚᱜᱼᱚ ᱱᱚᱛᱮ ᱨᱮᱜᱮ ᱞᱮ ᱫᱩᱲᱩᱵ ᱟᱠᱟᱱᱟ᱾ ᱮᱱᱠᱷᱟᱱ ᱱᱚᱣᱟ ᱥᱮᱫ ᱜᱮ ᱠᱟᱹᱴᱤᱡ ᱧᱮᱞᱮᱜᱼᱟ ᱞᱮ ᱱᱚᱣᱟ ᱠᱚ᱾ ᱟᱨ ᱱᱤᱛᱚᱜ ᱯᱮ ᱧᱮᱞᱟ ᱱᱚᱰᱮ ᱮᱱᱮᱡ ᱮᱦᱚᱵ ᱟᱠᱟᱱᱟ, ᱡᱚᱛᱚ ᱦᱚᱲ ᱠᱚ ᱮᱱᱮᱡᱼᱟ ᱱᱚᱰᱮ᱾ ᱟᱨ ᱟᱹᱰᱤ ᱪᱮᱦᱨᱟ ᱜᱮ ᱵᱩᱡᱷᱟᱹᱜᱼᱟ, ᱨᱚᱢᱚᱡᱽ ᱜᱮ ᱵᱩᱡᱷᱟᱹᱜᱼᱟ᱾ ᱱᱚᱣᱟ ᱡᱮᱛᱮ ᱠᱷᱚᱱ ᱞᱟᱥᱴ ᱨᱮ ᱦᱩᱭᱩᱜᱼᱟ ᱮᱱᱮᱡ ᱥᱮᱨᱮᱧ᱾ ᱟᱨ ᱱᱤᱛᱚᱜ ᱫᱚ ᱫᱚᱦᱲᱟ ᱱᱚᱰᱮ ᱞᱮ ᱦᱮᱡ ᱮᱱᱟ ᱵᱚᱸᱜᱟ ᱡᱟᱭᱜᱟ, ᱱᱚᱰᱮ ᱵᱟᱦᱟ ᱦᱟᱛᱟᱣ ᱞᱟᱹᱜᱤᱫ᱾ ᱟᱨ ᱱᱚᱰᱮ ᱨᱩᱣᱟᱹᱲ ᱡᱚᱠᱷᱚᱡ ᱟᱜᱚᱨᱵᱟᱹᱛᱤ ᱠᱚᱦᱚᱸ ᱯᱮ ᱡᱩᱞ ᱫᱟᱲᱮᱭᱟᱜᱼᱟ ᱟᱨ ᱜᱚᱰ ᱡᱚᱦᱟᱨ ᱫᱟᱲᱮᱭᱟᱜᱼᱟ ᱯᱮ᱾ ᱟᱨ ᱱᱤᱛᱚᱜ ᱱᱚᱜᱼᱚᱭ ᱵᱷᱤᱲ ᱯᱮ ᱧᱮᱞᱮᱫᱼᱟ, ᱪᱮᱫ ᱞᱮᱠᱟ ᱯᱩᱨᱟᱹ ᱵᱷᱤᱲ ᱟᱠᱟᱱᱟ᱾ ᱮᱱᱠᱷᱟᱱ ᱱᱚᱰᱮ ᱵᱟᱦᱟ ᱠᱚᱞᱮ ᱦᱟᱛᱟᱣ ᱠᱮᱜᱼᱟ᱾ ᱟᱨ ᱱᱚᱜᱼᱚ ᱱᱚᱣᱟ ᱯᱮ ᱧᱮᱞᱮᱫᱼᱟ, ᱱᱚᱰᱮ ᱜᱮ ᱜᱩᱨᱩ ᱵᱟᱵᱟ ᱛᱤᱠᱤᱱ ᱠᱤᱱ ᱛᱚᱯᱟ ᱟᱠᱟᱫ ᱠᱤᱱᱟ ᱠᱚ᱾ ᱮᱱᱠᱷᱟᱱ ᱱᱚᱣᱟ ᱡᱟᱭᱜᱟ ᱠᱷᱚᱱ ᱜᱮ ᱵᱟᱦᱟ ᱟᱨᱟᱣ ᱦᱩᱭᱩᱜᱼᱟ ᱟᱨ ᱫᱚᱦᱲᱟ ᱤᱫᱤ ᱞᱟᱹᱜᱤᱫ ᱦᱚᱸ᱾ ᱤᱫᱤ ᱫᱟᱲᱮᱭᱟᱜᱼᱟ ᱯᱮ᱾ ᱟᱨ ᱱᱚᱛᱮ ᱨᱮ ᱠᱟᱹᱴᱤᱡ ᱯᱮᱲᱟ ᱠᱚᱞᱮ ᱧᱟᱢ ᱠᱮᱫ ᱠᱚᱣᱟ ᱠᱷᱟᱱ ᱫᱚ ᱠᱟᱛᱷᱟ ᱵᱟᱲᱟᱭᱮᱫᱼᱟ ᱞᱮ᱾ ᱟᱨ ᱤᱱᱟᱹ ᱯᱚᱨᱮ ᱱᱤᱛᱚᱜ ᱫᱚ ᱨᱩᱣᱟᱹᱲᱟᱞᱮ᱾ ᱱᱚᱜᱼᱚ ᱱᱚᱝᱠᱟ ᱱᱚᱣᱟ ᱫᱚ ᱞᱟᱥᱴ ᱥᱤᱱ ᱛᱟᱦᱮᱸ ᱠᱟᱱᱟ, ᱡᱟᱦᱟᱸ ᱱᱤᱛᱚᱜ ᱵᱟᱦᱟ ᱟᱹᱜᱩ ᱞᱮ ᱪᱟᱞᱟᱣ ᱞᱮᱱᱟ ᱱᱚᱰᱮ᱾ ᱮᱱᱠᱷᱟᱱ ᱚᱱᱟ ᱯᱮ ᱧᱮᱞ ᱠᱮᱜᱼᱟ᱾ ᱟᱨ ᱱᱤᱛᱚᱜ ᱫᱚᱞᱮ ᱨᱩᱣᱟᱹᱲ ᱠᱟᱱᱟ ᱟᱹᱠᱤᱱᱟᱜ ᱱᱤᱡᱮ ᱟᱹᱛᱩ ᱚᱲᱟᱜ ᱞᱮ ᱪᱟᱞᱟᱜ ᱠᱟᱱᱟ᱾ ᱟᱨ ᱱᱤᱛᱚᱜ ᱫᱚ ᱨᱩᱣᱟᱹᱲ ᱥᱚᱢᱚᱭ ᱦᱩᱭᱱᱟ, ᱮᱱᱠᱷᱟᱱ ᱱᱤᱛᱚᱜ ᱫᱚ ᱥᱤᱫᱷᱟᱹ ᱜᱩᱨᱩ ᱵᱟᱵᱟᱣᱟᱜ ᱡᱟᱦᱟᱸ ᱡᱟᱱᱟᱢ ᱟᱹᱛᱩ ᱠᱚ ᱢᱮᱱᱟ, ᱰᱟᱸᱰᱵᱩᱥ ᱰᱟᱦᱟᱨᱰᱤ, ᱚᱸᱰᱮ ᱵᱚᱱ ᱪᱟᱞᱟᱜᱼᱟ, ᱚᱱᱟ ᱟᱹᱛᱩ᱾ ᱟᱨ ᱚᱸᱰᱮᱱᱟᱜ ᱚᱲᱟᱜ ᱠᱚᱵᱚᱱ ᱧᱮᱞᱟ᱾ ᱪᱚ ᱛᱚᱵᱮ ᱚᱸᱰᱮ ᱪᱟᱞᱟᱣ ᱞᱟᱹᱜᱤᱫ ᱱᱚᱰᱮ ᱵᱟᱵᱟ ᱠᱟᱹᱴᱤᱡ ᱯᱨᱚᱥᱟᱫᱽ ᱨᱮ ᱞᱟᱹᱰᱩ ᱠᱚ ᱤᱫᱤ ᱛᱚᱨᱟᱭᱮᱫᱼᱟᱭ᱾ ᱮᱱᱠᱷᱟᱱ ᱱᱤᱛᱚᱜ ᱪᱟᱞᱟᱣ ᱦᱩᱭᱩᱜᱼᱟ ᱚᱸᱰᱮ᱾ ᱟᱨ ᱱᱤᱛᱚᱜ ᱫᱚ ᱱᱚᱰᱮ ᱜᱟᱹᱰᱤ ᱥᱮᱫ ᱞᱮ ᱪᱟᱞᱟᱜ ᱠᱟᱱᱟ, ᱱᱚᱰᱮ ᱯᱟᱨᱠᱤᱝ ᱥᱮᱫ᱾ ᱟᱨ ᱱᱚᱰᱮ ᱡᱮᱛᱮ ᱥᱟᱢᱟᱱ ᱠᱚ ᱫᱚᱦᱚ ᱦᱩᱭᱩᱜᱼᱟ ᱟᱨ ᱟᱹᱠᱤᱱᱟᱜ ᱚᱲᱟᱜ ᱥᱮᱫ ᱚᱰᱚᱠ ᱦᱩᱭᱩᱜᱼᱟ ᱚᱱᱛᱮ᱾ ᱟᱨ ᱱᱚᱜᱼᱚᱭ ᱵᱚᱱ ᱥᱮᱴᱮᱨᱮᱱᱟ ᱜᱩᱨᱩ ᱵᱟᱵᱟ ᱛᱟᱹᱠᱤᱱᱟᱜ ᱚᱲᱟᱜ᱾ ᱱᱚᱜᱼᱚ ᱱᱚᱣᱟ ᱛᱟᱹᱠᱤᱱ ᱚᱲᱟᱜ ᱠᱟᱱᱟ, ᱡᱟᱱᱟᱢ ᱚᱲᱟᱜ᱾ ᱟᱨ ᱱᱚᱛᱮ ᱵᱷᱤᱛᱤᱨ ᱥᱮᱫ ᱵᱚᱱ ᱪᱟᱞᱟᱜᱼᱟ᱾ ᱟᱨ ᱱᱚᱛᱮ ᱟᱹᱠᱤᱱᱟᱜ ᱢᱤᱫᱴᱤᱡ ᱨᱩᱢ ᱢᱮᱱᱟᱜᱼᱟ᱾ ᱱᱚᱜᱼᱚ ᱱᱚᱣᱟ ᱨᱩᱢ ᱨᱮᱜᱮ ᱟᱹᱰᱤ ᱪᱮᱦᱨᱟ ᱠᱚ ᱥᱟᱡᱟᱣ ᱟᱠᱟᱫ ᱵᱟᱦᱟ ᱛᱮ᱾ ᱟᱨ ᱱᱚᱰᱮ ᱜᱮ ᱜᱚᱰ ᱡᱚᱦᱟᱨ ᱦᱩᱭᱩᱜᱼᱟ, ᱟᱜᱚᱨᱵᱟᱹᱛᱤ ᱠᱚ᱾ ᱟᱨ ᱱᱤᱛᱚᱜ ᱫᱚ ᱟᱠᱚ ᱚᱲᱟᱜ ᱵᱟᱲᱜᱮ ᱥᱮᱫ ᱪᱟᱞᱟᱣ ᱦᱩᱭᱩᱜᱼᱟ, ᱚᱱᱛᱮ ᱨᱮᱦᱚᱸ ᱵᱚᱸᱜᱟ ᱦᱩᱭᱩᱜᱼᱟ᱾ ᱱᱚᱛᱮ ᱨᱮ ᱱᱤᱭᱟᱹ ᱵᱟᱨ ᱫᱚ ᱠᱚ ᱫᱚᱦᱚ ᱟᱠᱟᱫᱼᱟ ᱯᱷᱳᱴᱳ ᱥᱟᱶᱛᱮ, ᱱᱚᱰᱮ ᱦᱚᱸᱵᱚᱱ ᱡᱩᱞ ᱫᱟᱲᱮᱭᱟᱜᱼᱟ᱾ ᱟᱨ ᱱᱤᱛᱚᱜ ᱟᱹᱨᱩᱵ ᱵᱟᱲᱟ ᱠᱟᱛᱮ ᱱᱚᱜᱼᱚ ᱱᱚᱣᱟ ᱫᱚ ᱛᱟᱹᱠᱤᱱ, ᱱᱚᱣᱟ ᱫᱟᱨᱮ ᱨᱮ ᱡᱤᱣᱤ ᱛᱟᱹᱠᱤᱱ ᱪᱟᱞᱟᱣ ᱞᱮᱱᱟ, ᱮᱱᱠᱷᱟᱱ ᱱᱚᱜᱼᱚ ᱱᱚᱰᱮ ᱦᱚᱸ ᱵᱚᱸᱜᱟᱭᱟᱠᱚ᱾ ᱟᱨ ᱱᱚᱰᱮ ᱦᱚᱸ ᱠᱟᱹᱴᱤᱡ ᱵᱚᱸᱜᱟ ᱦᱩᱭᱩᱜᱼᱟ᱾ ᱟᱨ ᱱᱤᱛᱚᱜ ᱫᱚ ᱵᱚᱸᱜᱟ ᱵᱟᱲᱟ ᱠᱚ ᱦᱩᱭᱮᱱ ᱠᱷᱟᱱ ᱫᱚ ᱱᱤᱛᱚᱜ ᱫᱚ ᱚᱰᱚᱠᱚᱜ ᱠᱟᱱᱟᱞᱮ ᱚᱲᱟᱜ ᱥᱮᱫ ᱪᱟᱞᱟᱣ ᱞᱟᱹᱜᱤᱫ᱾ ᱟᱨ ᱱᱤᱛᱚᱜ ᱜᱟᱹᱰᱤ ᱨᱮᱞᱮ ᱫᱩᱲᱩᱵ ᱠᱟᱱᱟ᱾ ᱟᱨ ᱱᱤᱛᱚᱜ ᱱᱚᱰᱮ ᱵᱚᱱ ᱯᱟᱨᱚᱢ ᱠᱮᱜᱼᱟ᱾ ᱮᱱᱠᱷᱟᱱ ᱱᱚᱰᱮ ᱵᱚᱸᱜᱟ ᱡᱟᱭᱜᱟ ᱱᱚᱣᱟ ᱯᱮ ᱧᱮᱞᱮᱫᱼᱟ, ᱯᱟᱨᱚᱢ ᱤᱫᱤᱭᱮᱫᱼᱟ ᱵᱚᱱ᱾ ᱟᱨ ᱱᱤᱛᱚᱜ ᱱᱚᱣᱟ ᱢᱟᱲᱟᱝ ᱨᱮ ᱟᱨ ᱢᱤᱫᱴᱤᱡ ᱟᱹᱛᱩ ᱢᱮᱱᱟᱜᱼᱟ, ᱚᱸᱰᱮ ᱦᱚᱸᱠᱚ ᱵᱚᱸᱜᱟᱭᱟ᱾ ᱟᱹᱠᱤᱱᱟᱜ ᱚᱸᱰᱮ ᱫᱚ ᱥᱴᱟᱪᱩ ᱛᱟᱹᱠᱤᱱ ᱵᱮᱱᱟᱣ ᱟᱠᱟᱱᱟ, ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ, ᱜᱩᱨᱩ ᱵᱟᱵᱟ ᱡᱟᱦᱟᱸᱭ ᱵᱚᱱ ᱢᱮᱱᱟ᱾ ᱟᱨ ᱱᱤᱛᱚᱜ ᱫᱚ ᱵᱚᱸᱜᱟ ᱠᱷᱚᱱ ᱨᱩᱣᱟᱹᱲ ᱡᱚᱦᱚᱜ ᱱᱚᱰᱮ ᱫᱟᱲᱤᱢᱟ ᱨᱮ ᱠᱟᱹᱴᱤᱡ ᱱᱟᱥᱛᱟ ᱛᱟᱨᱟᱜ ᱠᱟᱱᱟᱞᱮ, ᱠᱤᱭᱩᱸᱠᱤ ᱮᱱᱟᱝ ᱠᱷᱚᱱ ᱪᱮᱫ ᱦᱚᱸ ᱵᱟᱞᱮ ᱡᱚᱢ ᱟᱠᱟᱫᱼᱟ᱾ ᱮᱱᱠᱷᱟᱱ ᱜᱚᱥᱚ ᱢᱚᱥᱚ ᱪᱟᱵᱟ ᱟᱠᱟᱱᱟᱞᱮ, ᱠᱟᱹᱴᱤᱡ ᱱᱟᱥᱛᱟ ᱧᱚᱜᱚᱜ ᱟᱞᱮ ᱟᱨ ᱡᱚᱢᱟᱞᱮ ᱟᱨ ᱞᱮ ᱚᱰᱚᱠᱚᱜᱼᱟ ᱚᱲᱟᱜ ᱥᱮᱫ᱾ ᱟᱨ ᱪᱮᱫ ᱠᱚᱞᱮ ᱡᱚᱢᱮᱜᱼᱟ ᱟᱯᱮ ᱞᱮ ᱫᱮᱠᱷᱟᱣ ᱯᱮᱭᱟ᱾ ᱦᱤᱡᱩᱜ ᱯᱮ᱾ ᱢᱤᱫᱴᱤᱡ ᱡᱤᱱᱤᱥ ᱜᱮ ᱵᱟᱨ ᱫᱷᱟᱣ ᱦᱩᱭᱩᱜᱼᱟ᱾ ᱱᱚᱰᱮ ᱡᱮᱛᱮ ᱦᱚᱲ ᱠᱟᱹᱴᱤᱡ ᱞᱮ ᱱᱟᱥᱛᱟ ᱛᱟᱨᱟᱜ ᱠᱟᱱᱟ᱾ ᱮᱱᱟᱝ ᱨᱮ ᱫᱟᱠᱟ ᱠᱚ ᱡᱚᱢ ᱵᱟᱲᱟ ᱦᱩᱭ ᱟᱠᱟᱱ ᱠᱷᱟᱱ ᱫᱚ ᱠᱟᱹᱴᱤᱡ ᱨᱮᱸᱜᱮᱡ ᱵᱩᱡᱷᱟᱹᱜ ᱠᱟᱱ ᱠᱷᱟᱱ ᱫᱚ ᱡᱚᱢ ᱛᱟᱨᱟᱭᱮᱜᱼᱟ ᱞᱮ᱾ ᱟᱨ ᱱᱚᱜᱼᱚᱭ ᱯᱮ ᱧᱮᱞᱮᱜᱼᱟ, ᱟᱹᱞᱤᱧ ᱫᱚ ᱠᱟᱹᱴᱤᱡ ᱢᱤᱴᱷᱟ ᱠᱚᱞᱤᱧ ᱦᱟᱛᱟᱣ ᱠᱟᱜᱼᱟ ᱞᱤᱧ, ᱦᱮᱲᱮᱢ ᱡᱤᱱᱤᱥ ᱟᱹᱰᱤ ᱞᱤᱧ ᱠᱩᱥᱤᱭᱟᱜᱼᱟ ᱪᱮ, ᱮᱱᱠᱷᱟᱱ ᱚᱱᱟ ᱦᱚᱸᱞᱤᱧ ᱦᱟᱛᱟᱣ ᱛᱟᱨᱟ ᱠᱟᱜᱼᱟ᱾ ᱚᱱᱟ ᱦᱚᱸᱞᱮ ᱡᱚᱢᱮᱜᱼᱟ, ᱡᱮᱛᱮ ᱦᱟᱹᱴᱤᱧ ᱦᱟᱹᱴᱤᱧ ᱞᱮ ᱡᱚᱢᱮᱜᱼᱟ ᱱᱟᱦᱟᱜ᱾ ᱱᱚᱜᱼᱚ ᱛᱟᱞᱮ ᱱᱟᱥᱛᱟ, ᱟᱨ ᱟᱹᱞᱤᱧ ᱫᱚ ᱠᱟᱹᱴᱤᱡ ᱢᱤᱴᱷᱟᱭ ᱦᱚᱸᱞᱤᱧ ᱦᱟᱛᱟᱣ ᱧᱚᱜ ᱟᱠᱟᱜᱼᱟ, ᱟᱨ ᱱᱚᱣᱟ ᱵᱟᱲᱟ ᱟᱨ ᱞᱮ ᱡᱚᱢᱮᱜᱼᱟ᱾ ᱟᱨ ᱱᱤᱛᱚᱜ ᱫᱚ ᱚᱲᱟᱜ ᱞᱮ ᱥᱮᱴᱮᱨᱮᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱱᱤᱛᱚᱜ ᱥᱚᱯᱤᱝ ᱦᱚᱞ ᱵᱟᱹᱨᱤ ᱛᱟᱞᱮ ᱦᱮᱡ ᱮᱱᱟ᱾ ᱵᱟᱝ ᱜᱮ, ᱞᱮᱠᱤᱱ ᱡᱟᱦᱟᱸ ᱛᱤᱱᱟᱹᱜ ᱞᱮ ᱫᱟᱬᱟ ᱟᱠᱟᱫ, ᱩᱱᱟᱹᱜ ᱞᱮ ᱠᱤᱨᱤᱧ ᱟᱠᱟᱫ᱾ ᱡᱟᱦᱟᱸ ᱞᱮᱠᱟ ᱡᱮᱛᱮ ᱠᱷᱚᱱ ᱢᱟᱲᱟᱝ ᱱᱚᱜᱼᱚ ᱱᱚᱣᱟ ᱞᱮ ᱠᱤᱨᱤᱧ ᱠᱮᱜᱼᱟ, ᱱᱚᱜᱼᱚ ᱱᱚᱣᱟ᱾ ᱮᱱᱠᱷᱟᱱ ᱱᱚᱣᱟ ᱫᱚ ᱟᱹᱞᱤᱧ ᱞᱤᱧ ᱠᱤᱨᱤᱧ ᱠᱟᱜᱼᱟ, ᱢᱟᱱᱮ ᱟᱭᱳ ᱛᱟᱹᱠᱤᱱ ᱱᱚᱰᱮ ᱠᱚᱢ ᱠᱚ ᱞᱟᱹᱜᱤᱫ ᱫᱟᱠᱟ ᱠᱚ ᱤᱥᱤᱱ ᱫᱚ ᱱᱚᱣᱟ ᱨᱮ ᱜᱟᱱᱚᱜᱼᱟ, ᱦᱩᱰᱤᱧ ᱫᱷᱟᱨᱟ᱾ ᱟᱨ ᱱᱚᱣᱟ ᱥᱟᱶᱛᱮ ᱱᱚᱝᱠᱟᱱᱟᱜ ᱴᱚᱯᱟᱨᱟᱜ ᱦᱚᱸ ᱧᱟᱢ ᱟᱠᱟᱱᱟ᱾ ᱟᱨ ᱤᱱᱟᱹ ᱯᱚᱨᱮ ᱱᱚᱜᱼᱚ ᱱᱚᱣᱟ ᱜᱟᱢᱪᱷᱟ ᱞᱤᱧ ᱠᱤᱨᱤᱧ ᱠᱟᱜᱼᱟ᱾ ᱚᱸᱰᱮ ᱪᱮᱦᱨᱟ ᱨᱮᱴ ᱛᱮ ᱧᱟᱢᱚᱜ ᱠᱟᱱᱟ, ᱟᱨ ᱡᱷᱟᱹᱞ ᱜᱟᱢᱪᱷᱟ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱦᱟᱯᱮ ᱞᱤᱧ ᱫᱮᱠᱷᱟᱣ ᱯᱮᱭᱟ᱾ ᱱᱚᱜᱼᱚᱭ ᱛᱤᱱᱟᱹᱜ ᱡᱷᱟᱹᱞ᱾ ᱮᱱᱠᱷᱟᱱ ᱱᱚᱜᱼᱚ ᱱᱚᱣᱟ ᱫᱚ 40 ᱴᱟᱠᱟ ᱠᱟᱛᱮ, ᱟᱨ ᱱᱚᱜᱼᱚ ᱱᱚᱣᱟ ᱡᱟᱦᱟᱸ ᱞᱤᱧ ᱫᱮᱠᱷᱟᱣ ᱯᱮᱭᱟ, ᱱᱚᱣᱟ ᱫᱚ 200, ᱟᱨ ᱱᱚᱣᱟ 40 ᱴᱟᱠᱟ ᱠᱟᱛᱮ᱾ ᱟᱨ ᱱᱚᱜᱼᱚ ᱱᱚᱣᱟ ᱠᱤᱛᱟᱹᱵ ᱟᱭᱳ ᱛᱟᱹᱠᱤᱱ ᱠᱤᱨᱤᱧ ᱠᱟᱜᱼᱟ ᱠᱤᱱ, ᱥᱚᱠᱛᱚ ᱠᱤᱱ ᱯᱟᱲᱦᱟᱜᱼᱟ ᱥᱟᱱᱛᱟᱲ ᱠᱤᱛᱟᱹᱵ, ᱟᱨ ᱟᱞᱮ ᱦᱚᱸ ᱯᱟᱲᱦᱟᱣ ᱦᱚᱪᱚ ᱞᱤᱧᱟᱭ᱾ ᱮᱱᱠᱷᱟᱱ ᱱᱚᱜᱼᱚ ᱱᱚᱣᱟ ᱫᱚ 70 ᱴᱟᱠᱟ ᱠᱟᱛᱮ ᱱᱚᱣᱟ ᱠᱤᱛᱟᱹᱵ᱾ ᱠᱤᱛᱟᱹᱵ ᱨᱮᱱᱟᱜ ᱧᱩᱛᱩᱢ ᱫᱚ ᱫᱟᱨᱮ ᱩᱢᱩᱞ ᱠᱟᱱᱟ, ᱠᱟᱹᱦᱱᱤ ᱠᱤᱛᱟᱹᱵ ᱠᱟᱱᱟ᱾ ᱮᱱᱠᱷᱟᱱ ᱱᱚᱣᱟ ᱟᱭᱳ ᱛᱟᱹᱠᱤᱱ ᱠᱤᱨᱤᱧ ᱠᱟᱜᱼᱟ, ᱱᱚᱣᱟ 70 ᱴᱟᱠᱟ᱾ ᱟᱨ ᱤᱱᱟᱹ ᱯᱚᱨᱮ ᱱᱚᱣᱟ ᱵᱟᱦᱟ ᱞᱮ ᱠᱤᱨᱤᱧ ᱠᱟᱜᱼᱟ, ᱵᱤᱴᱤ ᱦᱚᱸ ᱠᱩᱥᱤᱭᱟᱫᱟᱭ, ᱟᱹᱞᱤᱧ ᱦᱚᱸᱞᱤᱧ ᱠᱩᱥᱤᱭᱟᱫᱟ, ᱡᱮᱛᱮ ᱦᱚᱲᱞᱮ ᱠᱩᱥᱤᱭᱟᱫᱟ᱾ ᱮᱱᱠᱷᱟᱱ ᱱᱚᱣᱟ ᱫᱚ 40 ᱴᱟᱠᱟ ᱠᱟᱛᱮ ᱯᱟᱲᱟᱣ ᱠᱟᱱᱟ᱾ ᱟᱯᱮ ᱞᱟᱹᱭ ᱯᱮ, ᱟᱯᱮ ᱛᱤᱱᱟᱹᱜ ᱛᱮ ᱱᱚᱣᱟ ᱯᱮ ᱠᱤᱨᱤᱧ? ᱠᱤᱭᱩᱸᱠᱤ ᱟᱞᱮ ᱟᱹᱰᱤ ᱠᱚᱱᱯᱷᱤᱭᱩᱡᱽ ᱨᱮᱞᱮ ᱛᱟᱦᱮᱸ ᱠᱟᱱᱟ ᱠᱤ ᱛᱤᱱᱟᱹᱜ ᱴᱟᱠᱟ ᱠᱟᱛᱮ, ᱮᱱ ᱨᱮᱦᱚᱸ 40 ᱛᱮᱞᱮ ᱠᱤᱨᱤᱧ ᱟᱠᱟᱫᱼᱟ᱾ ᱟᱨ ᱱᱚᱣᱟ ᱫᱚ ᱟᱹᱞᱤᱧᱟᱜ ᱠᱩᱥᱤ ᱛᱮᱜᱮ ᱡᱷᱩᱴᱤ ᱨᱮ ᱡᱟᱦᱟᱸ ᱵᱚᱱ ᱵᱮᱱᱟᱜᱼᱟ, ᱚᱸᱰᱮ ᱪᱮᱦᱨᱟ ᱫᱷᱟᱨᱟ ᱚᱸᱰᱮ ᱵᱚᱱ ᱞᱟᱜᱟᱣ ᱫᱟᱲᱮᱭᱟᱜᱼᱟ᱾ ᱱᱚᱜᱼᱚ ᱱᱚᱣᱟ ᱠᱞᱤᱯ ᱠᱟᱱᱟ, ᱯᱟᱹᱪᱷᱞᱟᱹ ᱨᱮ ᱱᱚᱜᱼᱚ ᱱᱚᱝᱠᱟᱱᱟᱜ ᱮᱢ ᱟᱠᱟᱱᱟ᱾ ᱟᱨ ᱯᱮᱭᱟ ᱯᱟᱜᱽᱨᱟ ᱞᱮ ᱠᱤᱨᱤᱧ ᱠᱟᱜᱼᱟ, ᱱᱚᱣᱟ ᱫᱚ 30 ᱴᱟᱠᱟ ᱛᱮ ᱚᱸᱰᱮ ᱧᱟᱢᱚᱜ ᱠᱟᱱᱟ ᱛᱟᱦᱮᱸᱫ᱾ ᱮᱱᱠᱷᱟᱱ ᱡᱮᱛᱮ ᱦᱚᱲ ᱞᱮ ᱠᱤᱨᱤᱧ ᱠᱮᱜᱼᱟ, ᱢᱤᱫᱴᱤᱡ ᱫᱤᱫᱤ, ᱢᱤᱫᱴᱤᱡ ᱫᱚ ᱵᱤᱴᱤ ᱟᱨ ᱢᱤᱫᱴᱤᱡ ᱫᱚ ᱤᱧ, ᱚᱱᱠᱟ ᱞᱮ ᱠᱤᱨᱤᱧ ᱠᱟᱜᱼᱟ ᱱᱚᱜᱼᱚ ᱱᱚᱣᱟ 30 ᱴᱟᱠᱟ ᱯᱟᱜᱽᱨᱟ᱾ ᱮᱱᱠᱷᱟᱱ ᱱᱚᱜᱼᱚ ᱱᱚᱝᱠᱟ ᱛᱟᱦᱞᱮ ᱥᱚᱯᱤᱝ ᱦᱚᱞ ᱛᱟᱦᱮᱸ ᱠᱟᱱᱟ᱾ ᱪᱮᱫ ᱞᱮᱠᱟ ᱯᱮ ᱵᱩᱡᱷᱟᱹᱣ ᱠᱮᱜᱼᱟ ᱞᱟᱹᱭ ᱟᱞᱮ ᱯᱮ, ᱟᱨ ᱠᱚᱢᱮᱱᱴ ᱨᱮᱦᱚᱸ ᱞᱟᱹᱭ ᱯᱮ ᱪᱮᱫ ᱠᱚᱯᱮ ᱠᱩᱥᱤᱭᱟᱫᱟ ᱟᱞᱮᱭᱟᱜ ᱥᱟᱢᱟᱱ ᱡᱟᱦᱟᱸ ᱞᱮ ᱠᱤᱨᱤᱧ ᱠᱟᱜᱼᱟ, ᱟᱨ ᱪᱮᱫ ᱠᱚᱯᱮ ᱠᱩᱥᱤᱭᱟᱫᱟ ᱚᱱᱟ ᱯᱩᱨᱟᱹ ᱡᱮᱛᱮ ᱡᱤᱱᱤᱥ ᱠᱚᱢᱮᱱᱴ ᱨᱮ ᱞᱟᱹᱭ ᱟᱞᱮ ᱯᱮ᱾ ᱟᱯᱮᱭᱟᱜ ᱤᱱᱛᱮᱡᱟᱨ ᱨᱮᱞᱮ ᱛᱟᱦᱮᱱᱟ ᱠᱚᱢᱮᱱᱴᱟ᱾ ᱮᱱᱠᱷᱟᱱ ᱢᱟ ᱛᱚᱵᱮ ᱡᱚᱛᱚ ᱠᱚᱜᱮ ᱥᱟᱹᱜᱩᱱ ᱡᱚᱦᱟᱨ ᱟᱨ ᱥᱟᱹᱜᱩᱱ ᱧᱤᱫᱟᱹ᱾